ᱥᱨᱤ ᱠᱟᱞᱤᱯᱚᱫ ᱥᱚᱨᱮᱱ, ᱥᱟᱦᱤᱛᱭᱚ ᱡᱚᱦᱟᱨ᱾ ᱟᱯᱮ ᱥᱟᱱᱟᱢ ᱠᱚ ᱟᱹᱫᱤᱵᱟᱹᱥᱤ ᱫᱚᱨᱯᱚᱱ ᱯᱷᱮᱥᱵᱩᱠ ᱯᱮᱡᱽ ᱨᱮ ᱥᱟᱹᱜᱩᱱ ᱫᱟᱨᱟᱢ᱾ ᱚᱱᱚᱞᱤᱭᱟᱹ, ᱚᱱᱚᱬᱦᱤᱭᱟᱹ, ᱜᱟᱭᱱᱟᱦᱟᱨ, ᱥᱟᱶᱦᱮᱫ ᱯᱟᱛᱷᱟᱢ ᱥᱟᱼᱥᱟᱯᱲᱟᱣᱤᱡ, ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱯᱚᱫᱽᱫᱚᱥᱨᱤ ᱠᱷᱮᱨᱣᱟᱞ ᱥᱚᱨᱮᱱ, ᱥᱟᱱᱛᱟᱲ ᱥᱚᱢᱟᱡᱽ ᱨᱮᱱ ᱢᱤᱫ ᱰᱤᱜᱽ ᱰᱤᱜᱽ ᱢᱟᱨᱥᱟᱞᱤᱡ ᱵᱷᱩᱨᱠᱟᱹ ᱤᱯᱤᱞ᱾ ᱜᱚ ᱵᱟᱵᱟᱣᱟᱜ ᱮᱢ ᱧᱩᱛᱩᱢ ᱫᱚ ᱠᱟᱞᱤᱯᱚᱫᱚ ᱥᱚᱨᱮᱱ ᱟᱨ ᱠᱷᱮᱨᱣᱟᱞ ᱫᱚ ᱵᱟᱦᱱᱟ ᱧᱩᱛᱩᱢ᱾ ᱠᱚᱞᱮᱡᱽ ᱡᱤᱭᱚᱱ ᱠᱷᱚᱱ ᱜᱮ ᱥᱟᱶᱦᱮᱫ ᱨᱮᱱᱟᱜ ᱪᱟᱨᱪᱟᱣ ᱮ ᱮᱛᱚᱦᱚᱵ ᱞᱮᱫᱟ ᱢᱟᱱᱚᱛᱟᱱ ᱥᱚᱨᱮᱱ ᱜᱚᱢᱠᱮ᱾ ᱵᱮᱝᱠ ᱨᱮᱱᱟᱜ ᱡᱚᱴᱤᱞ ᱦᱤᱥᱟᱹᱵ ᱱᱤᱠᱟᱹᱥ ᱛᱟᱞᱟ ᱨᱮᱜᱮ ᱥᱟᱶᱦᱮᱫ ᱵᱟᱜᱟᱱ ᱱᱟᱱᱟ ᱦᱩᱱᱟᱹᱨ ᱵᱟᱦᱟᱛᱮᱭ ᱥᱟᱡᱟᱣ ᱟᱠᱟᱫᱟ᱾ ᱧᱩᱛᱟᱹᱛ ᱠᱟᱲᱟᱝ ᱠᱷᱚᱱ ᱥᱮᱪᱮᱫ ᱨᱮᱱᱟᱜ ᱢᱟᱨᱥᱟᱞ ᱰᱟᱦᱟᱨ ᱛᱮ ᱪᱟᱪᱚ ᱞᱟᱹᱜᱤᱫ ᱞᱟᱥᱮᱨ ᱠᱚᱞᱚᱢ ᱠᱟᱹᱯᱤ ᱛᱮ ᱟᱹᱰᱤ ᱟᱭᱢᱟ ᱚᱱᱚᱞ ᱮ ᱜᱟᱜ ᱜᱟᱵᱟᱱ ᱟᱠᱟᱫᱟ᱾ ᱚᱱᱚᱬᱦᱮ ᱯᱩᱛᱷᱤ ᱠᱷᱮᱨᱣᱟᱞ ᱟᱲᱟᱝ, ᱠᱟᱹᱦᱱᱤ ᱯᱩᱛᱷᱤ ᱠᱷᱮᱨᱣᱟᱞ ᱠᱚ ᱫᱤᱥᱟᱹ ᱠᱟᱛᱮ, ᱥᱮᱨᱮᱧ ᱯᱩᱛᱷᱤ ᱥᱮᱨᱮᱧ ᱟᱠᱷᱲᱟ ᱨᱮ ᱠᱷᱮᱨᱣᱟᱞ, ᱪᱚᱢᱠᱚᱨᱚᱡ ᱚᱱᱚᱞ ᱯᱩᱛᱷᱤ ᱥᱟᱹᱨᱤ ᱱᱟᱥᱮ ᱵᱮᱸᱜᱟᱲ ᱨᱟᱥᱮ, ᱚᱱᱩᱵᱟᱫ ᱠᱟᱹᱦᱱᱤ ᱟᱹᱭᱠᱟᱹᱣ, ᱪᱮᱫ ᱨᱮ ᱪᱤᱠᱟᱹᱭᱮᱱᱟ ᱜᱟᱭᱟᱱ ᱯᱩᱛᱷᱤ ᱞᱟᱹᱜᱤᱫ 2007 ᱨᱮ ᱥᱟᱦᱤᱛᱭᱚ ᱮᱠᱟᱰᱮᱢᱤ ᱥᱤᱨᱯᱟᱹ, ᱚᱱᱩᱵᱟᱫ ᱠᱟᱹᱦᱱᱤ ᱟᱹᱭᱠᱟᱹᱣ ᱥᱟᱦᱤᱛᱭᱚ ᱮᱠᱟᱰᱮᱢᱤ ᱨᱮᱱᱟᱜ ᱚᱱᱩᱵᱟᱫ ᱥᱟᱶᱦᱮᱫ ᱥᱤᱨᱯᱟᱹ 2019 ᱨᱮᱭ ᱦᱟᱢᱮᱴ ᱟᱠᱟᱫᱟ ᱢᱟᱱᱚᱛᱟᱱ ᱠᱷᱮᱨᱣᱟᱞ ᱜᱚᱢᱠᱮ᱾ ᱢᱤᱫ ᱠᱟᱛᱷᱟ ᱛᱮ, ᱥᱟᱶᱦᱮᱫ ᱨᱮᱱᱟᱜ ᱥᱟᱱᱟᱢ ᱞᱟᱯᱷᱟᱝ ᱰᱟᱹᱨ ᱨᱮᱜᱮᱭ ᱥᱮᱴᱮᱨ ᱢᱮᱱᱟᱭᱟ ᱥᱚᱨᱮᱱ ᱜᱚᱢᱠᱮ ᱫᱚ᱾ ᱜᱟᱭᱟᱱ ᱚᱱᱚᱞᱤᱭᱟᱹ, ᱜᱟᱭᱱᱟᱦᱟᱨ ᱦᱤᱥᱟᱹᱵ ᱛᱮᱜᱮ ᱡᱟᱹᱱᱤᱡ ᱠᱷᱮᱨᱣᱟᱞ ᱥᱚᱨᱮᱱ ᱫᱚ ᱦᱟᱡᱟᱨ ᱦᱟᱡᱟᱨ ᱦᱚᱲᱟᱜ ᱢᱚᱱᱮ ᱵᱟᱠᱷᱳᱞ ᱨᱮ ᱴᱷᱟᱶ ᱮ ᱦᱟᱢᱮᱴ ᱟᱠᱟᱫᱟ᱾ 1980 ᱟᱨ 90 ᱨᱮᱱᱟᱜ ᱫᱚᱥᱚᱠ ᱠᱷᱮᱨᱣᱟᱞ ᱨᱟᱹᱥᱠᱟᱹ ᱢᱚᱦᱚᱞ, ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱨᱮᱱᱟᱜ ᱰᱨᱟᱢᱟ ᱨᱮᱱᱟᱜ ᱡᱟᱹᱫᱩ ᱛᱮ ᱠᱷᱮᱨᱣᱟᱞ ᱠᱚᱭ ᱟᱸᱫ ᱢᱟᱸᱫᱟ ᱩᱛᱟᱹᱨ ᱞᱮᱫ ᱠᱚᱣᱟᱭ ᱠᱷᱮᱨᱣᱟᱞ ᱥᱚᱨᱮᱱ᱾ ᱡᱟᱣᱜᱮ ᱫᱩᱞᱟᱹᱲ ᱡᱤᱭᱟᱹᱲ ᱛᱟᱦᱮᱱ ᱢᱟ᱾ ᱫᱩᱞᱟᱹᱲ ᱰᱟᱹᱦᱤᱨᱮ ᱜᱤᱫᱤ ᱠᱚ ᱢᱟᱸᱰᱨᱟᱜ ᱠᱟᱱ, ᱡᱤᱣᱤ ᱞᱚᱜ ᱠᱟᱱ, ᱢᱮᱫ ᱫᱟᱜ ᱡᱚᱨᱚᱜ ᱠᱟᱱ, ᱛᱷᱟᱹᱨᱤ ᱫᱟᱠᱟ ᱨᱮ ᱢᱮᱫ ᱫᱟᱜ, ᱥᱮᱫᱟᱭ ᱥᱚᱦᱟᱜᱽ ᱫᱩᱞᱟᱹᱲ ᱱᱮᱛᱟᱨ ᱩᱠᱩᱨ, ᱱᱚᱝᱠᱟ ᱟᱭᱢᱟ ᱜᱟᱭᱟᱱ ᱨᱮᱱᱟᱜ ᱠᱟᱛᱷᱟ ᱱᱤᱛᱚᱜ ᱦᱚᱸ ᱥᱟᱱᱛᱟᱲ ᱠᱚᱣᱟᱜ ᱢᱚᱪᱟ ᱢᱚᱪᱟᱛᱮ ᱜᱩᱨᱞᱟᱹᱣ ᱵᱟᱲᱟᱭᱟ᱾ ᱱᱚᱝᱠᱟ ᱜᱮ ᱥᱟᱶᱦᱮᱫ ᱵᱟᱜᱟᱱ ᱱᱟᱱᱟ ᱦᱩᱱᱟᱹᱨ ᱵᱟᱦᱟᱛᱮ ᱥᱟᱡᱟᱣ ᱨᱮᱜᱮ ᱛᱟᱦᱮᱱ ᱢᱮ ᱡᱤᱭᱚᱱ ᱵᱷᱳᱨ᱾ ᱡᱟᱦᱟᱸ ᱵᱟᱦᱟ ᱨᱮᱱᱟᱜ ᱥᱚᱸᱫᱷᱟᱲ ᱥᱚ ᱟᱨ ᱥᱤᱵᱤᱞ ᱨᱟᱥᱟ ᱠᱷᱮᱨᱣᱟᱞ ᱦᱚᱯᱚᱱ ᱠᱚ ᱡᱩᱜᱽ ᱡᱩᱜᱽ ᱦᱟᱹᱵᱤᱡ ᱪᱮᱯᱮᱡ ᱫᱟᱲᱮᱭᱟᱜ ᱢᱟᱠᱚ᱾ ᱱᱚᱣᱟ ᱟᱸᱥ ᱠᱩᱠᱢᱩ ᱫᱚᱦᱚ ᱠᱟᱛᱮᱫ ᱯᱟᱨᱚᱢᱮᱱ 23ᱥᱮ ᱢᱟᱨᱪ ᱡᱷᱟᱲᱜᱨᱟᱢ ᱵᱟᱡᱟᱨ ᱨᱮ ᱯᱚᱫᱽᱢᱚᱥᱨᱤ ᱠᱷᱮᱨᱣᱟᱞ ᱥᱚᱨᱮᱱ ᱟᱛᱟᱝ ᱫᱟᱨᱟᱢ ᱠᱩᱢᱩᱴ ᱟᱹᱰᱤ ᱡᱟᱸᱠ ᱡᱚᱢᱚᱠ ᱥᱟᱞᱟᱜ ᱮ ᱥᱟᱨᱦᱟᱣ ᱠᱮᱫᱮᱭᱟ᱾ ᱟᱞᱮ ᱟᱹᱫᱤᱵᱟᱹᱥᱤ ᱫᱚᱨᱯᱚᱱ ᱜᱷᱟᱨᱚᱸᱡᱽ ᱯᱟᱦᱴᱟ ᱠᱷᱚᱱ ᱯᱚᱫᱽᱢᱚᱥᱨᱤ ᱠᱷᱮᱨᱣᱟᱞ ᱥᱚᱨᱮᱱ, ᱥᱚᱨᱮᱥ ᱠᱷᱚᱱ ᱥᱚᱨᱮᱥ ᱠᱷᱮᱨᱣᱟᱞ, ᱟᱛᱟᱝ ᱛᱟᱞᱮ ᱢᱮ ᱥᱟᱭ ᱥᱟᱭ ᱢᱟᱱᱚᱛ ᱡᱚᱦᱟᱨ᱾